ᱥᱟᱱᱟᱢ ᱠᱚᱜᱮ ᱡᱚᱦᱟᱨ, ᱥᱟᱹᱜᱩᱱ ᱫᱟᱨᱟᱢ ᱤᱧᱟᱹᱜ ᱢᱤᱫᱴᱮᱱ ᱱᱟᱣᱟ ᱵᱷᱤᱰᱤᱭᱳ ᱨᱮ᱾ ᱟᱹᱰᱤ ᱵᱚᱛᱚᱨ ᱜᱤᱧ ᱧᱮᱞᱚᱜ ᱠᱟᱱᱟ ᱵᱟᱝ ᱥᱮ? ᱢᱮᱱᱠᱷᱟᱱ ᱵᱚᱛᱚᱨ ᱨᱮᱱᱟᱜ ᱪᱮᱫ ᱦᱚᱸ ᱵᱟᱝ ᱠᱟᱱᱟ᱾ ᱟᱥᱚᱞᱮ ᱩᱵ ᱤᱧ ᱞᱚᱦᱚᱫ ᱟᱠᱟᱫ ᱛᱤᱧᱟᱹ ᱟᱨ ᱩᱵ ᱵᱟᱝ ᱨᱚᱦᱚᱲ ᱠᱟᱱᱟ, ᱟᱨ ᱤᱧᱟᱹᱜ ᱩᱵ ᱫᱚ ᱪᱤᱠᱟᱹ ᱛᱮᱪᱚ ᱱᱚᱝᱠᱟ ᱜᱮᱭᱟ, ᱮᱠᱫᱚᱢ ᱢᱮᱨᱚᱢ ᱠᱚ ᱛᱚᱜᱚᱡ ᱟᱠᱟᱫ ᱞᱮᱠᱟ ᱧᱮᱞᱚᱜ ᱛᱤᱧᱟᱹ᱾ ᱛᱚ ᱡᱟᱠ ᱜᱮ, ᱡᱤᱨᱤ ᱨᱮᱫᱚ ᱠᱟᱹᱴᱤᱡ ᱤᱧ ᱦᱮᱡ ᱟᱠᱟᱱᱟ ᱟᱨ ᱛᱮᱦᱮᱧ ᱫᱚ ᱢᱤᱫᱴᱮᱱ ᱯᱷᱤᱥᱴᱤ ᱢᱮᱱᱟᱜᱼᱟ᱾ ᱯᱷᱤᱥᱴᱤ ᱫᱚ ᱦᱩᱭᱩᱜ ᱠᱟᱱᱟ ᱪᱮᱫ ᱠᱚ ᱮᱱᱮᱡ ᱞᱮᱫᱟ ᱠᱚ, ᱚᱱᱟ ᱮᱱᱮᱡ ᱨᱮᱭᱟᱜ ᱜᱮ᱾ ᱛᱚ ᱚᱱᱟ ᱫᱚ ᱯᱚᱨᱮ ᱛᱮᱯᱮ ᱵᱩᱡᱽ ᱧᱟᱢᱟ ᱯᱮ, ᱧᱮᱞ ᱤᱫᱤ ᱯᱮ, ᱠᱚᱱᱴᱤᱱᱤᱭᱩ ᱨᱮ ᱛᱟᱦᱮᱱ ᱯᱮ᱾ ᱛᱚ ᱪᱚᱞᱚ, ᱱᱤᱛᱚᱜ ᱫᱚ ᱛᱩᱯᱩ ᱵᱟᱲᱟ ᱠᱟᱛᱮ ᱟᱹᱞᱤᱧ ᱢᱤᱫᱴᱟᱝ ᱫᱤᱫᱤ ᱛᱟᱠᱚ ᱚᱲᱟᱜ ᱞᱤᱧ ᱪᱟᱞᱟᱜ ᱠᱟᱱᱟᱞᱤᱧ᱾ ᱛᱚ ᱦᱮᱡ ᱠᱟᱱᱟᱞᱤᱧ ᱫᱤᱫᱤ ᱛᱟᱠᱚ ᱴᱷᱮᱱ, ᱟᱨ ᱫᱤᱫᱤ ᱫᱚ ᱱᱚᱰᱮ ᱫᱚ ᱢᱟᱱᱮ ᱵᱟᱵᱟ ᱚᱲᱟᱜ ᱠᱟᱱ ᱛᱟᱭᱟ, ᱡᱟᱶᱟᱭ ᱚᱲᱟᱜ ᱫᱚ ᱚᱠᱟᱨᱮ ᱪᱚᱝ᱾ ᱛᱚ ᱩᱱᱤ ᱦᱚᱸ ᱪᱟᱞᱟᱜ ᱞᱟᱹᱜᱤᱫ ᱮ ᱡᱟᱶᱟᱭ ᱚᱲᱟᱜ, ᱟᱫᱚ ᱚᱱᱟᱜᱮ ᱡᱤᱱᱤᱥ ᱠᱚ ᱵᱟᱜᱟᱜ ᱛᱮ ᱟᱨ ᱤᱱᱟᱹ ᱛᱟᱠ ᱨᱮᱞᱤᱧ ᱦᱮᱡ ᱟᱠᱟᱱᱟ᱾ ᱟᱨ ᱡᱤᱨᱤ ᱨᱮᱫᱚ, ᱪᱮᱫ ᱠᱚ ᱞᱟᱹᱭᱟ, ᱚᱱᱟ ᱦᱚᱨᱚᱜ ᱟᱜ ᱠᱚᱭ ᱧᱟᱢ ᱟᱠᱟᱫ ᱛᱟᱭᱟ, ᱪᱮᱫ ᱠᱚ ᱞᱟᱹᱭᱟ, ᱯᱚᱞᱟ ᱵᱟᱸᱫᱷᱟ ᱥᱟᱝᱠᱟ ᱟᱨ, ᱥᱚᱨᱤ, ᱚᱱᱟ ᱥᱤᱴᱤ ᱜᱳᱞᱰ ᱵᱟᱸᱫᱷᱟ ᱥᱟᱝᱠᱟ ᱟᱨ ᱯᱚᱞᱟ ᱟᱨ ᱚᱱᱟ ᱥᱤᱴᱤ ᱜᱳᱞᱰ ᱨᱮᱱᱟᱜ ᱢᱤᱫᱴᱮᱱ ᱪᱩᱲᱤ, ᱛᱚ ᱚᱱᱟ ᱠᱚ ᱧᱟᱢ ᱠᱟᱛᱮ ᱚᱱᱟ ᱠᱚᱜᱮ ᱦᱚᱨᱚᱜ ᱮ ᱫᱷᱩᱨᱟᱹᱣ ᱠᱟᱱᱟ᱾ ᱥᱟᱹᱨᱤ ᱠᱟᱛᱷᱟ ᱞᱟᱹᱭ ᱛᱮᱫᱚ ᱰᱟᱺᱜᱩᱣᱟᱹ ᱵᱷᱳᱨ ᱜᱮ ᱱᱚᱜᱼᱚ ᱱᱟ ᱠᱚ ᱦᱚᱨᱚᱜ ᱫᱚ ᱫᱚᱢᱮ ᱥᱟᱱᱟᱣᱟ, ᱠᱤᱱᱛᱩ ᱵᱟᱯᱞᱟ ᱞᱮᱱᱠᱷᱟᱱ ᱫᱚ ᱢᱚᱱᱮ ᱦᱩᱭᱩᱜᱼᱟ ᱡᱮ ᱱᱚᱣᱟ ᱠᱚᱫᱚ ᱱᱚᱨᱢᱟᱞ ᱵᱮᱯᱟᱨ, ᱚᱱᱠᱟ ᱢᱚᱱᱮ ᱦᱩᱭᱩᱜᱼᱟ ᱩᱱᱫᱚ᱾ ᱛᱚ ᱡᱟᱠ ᱜᱮ, ᱚᱱᱟ ᱫᱚ ᱤᱧ ᱮᱠᱞᱟ ᱫᱚ ᱵᱟᱝᱟ, ᱡᱚᱛᱚ ᱠᱩᱲᱤ ᱜᱤᱫᱽᱨᱟᱹ ᱜᱮ ᱚᱱᱠᱟ ᱢᱚᱱᱮ ᱦᱩᱭᱩᱜᱼᱟ, ᱥᱮ ᱡᱤᱨᱤ ᱨᱮ ᱦᱚᱨᱚᱜ ᱠᱟᱛᱮ ᱩᱱᱤᱭᱟᱜ ᱜᱮ ᱚᱱᱠᱟ ᱢᱚᱱᱮ ᱦᱩᱭᱩᱜ ᱠᱟᱱᱟ, ᱚᱱᱠᱟ ᱫᱚ ᱵᱟᱝᱟ, ᱡᱚᱛᱚ ᱦᱚᱲᱟᱜ ᱜᱮ ᱢᱚᱱᱮ ᱦᱩᱭᱩᱜᱼᱟ ᱡᱮ ᱤᱧ ᱦᱚᱸᱧ ᱦᱚᱨᱚᱜᱟ ᱥᱟᱝᱠᱟ᱾ ᱠᱚᱭᱚᱜ ᱢᱮ, ᱠᱚᱭᱚᱜ ᱢᱮ, ᱠᱟᱹᱴᱤᱡ ᱠᱚᱭᱚᱜ ᱢᱮ᱾ ᱦᱳᱭ, ᱚᱱᱠᱟ ᱠᱟᱛᱮ ᱚᱱᱟ ᱢᱤᱫᱴᱟᱝ ᱪᱷᱚᱵᱤ᱾ ᱢᱮᱫᱦᱟ ᱫᱚ ᱠᱟᱹᱴᱤᱡ ᱱᱚᱛᱮ ᱵᱤᱠᱟᱭ ᱛᱟᱢ, ᱡᱮᱱᱚ ᱢᱩ ᱠᱚᱫᱚ ᱫᱤᱥᱟᱹᱜ ᱛᱟᱢ ᱢᱟ᱾ ᱟᱫᱚ ᱠᱮᱢᱮᱨᱟ ᱥᱮᱫ ᱫᱚ ᱟᱞᱚᱢ ᱠᱚᱭᱚᱜᱟ, ᱵᱟᱠᱷᱟᱱ ᱠᱚ ᱞᱟᱹᱭᱟ ᱯᱳᱡᱽ ᱮᱢ ᱮᱢ ᱠᱟᱫᱟ᱾ ᱟᱹᱰᱤ ᱜᱟᱱ ᱢᱮᱱᱟᱜ ᱜᱮᱭᱟ᱾ ᱟᱹᱰᱤ ᱜᱟᱱ ᱢᱮᱱᱟᱜ ᱜᱮᱭᱟ᱾ ᱩᱱᱟᱹᱜ ᱢᱮᱫᱦᱟ ᱱᱚᱛᱮ ᱟᱞᱚᱢ ᱟᱹᱪᱩᱨᱟ, ᱠᱟᱹᱴᱤᱡ ᱟᱨ ᱠᱟᱹᱴᱤᱡ ᱚᱱᱛᱮ ᱧᱚᱜ ᱢᱮ, ᱞᱟᱛᱟᱨ ᱠᱚᱡ ᱧᱚᱜ ᱠᱚᱭᱚᱜ ᱢᱮ᱾ ᱟᱢ ᱜᱮ ᱵᱷᱟᱜᱮᱢ ᱞᱟᱹᱭ ᱫᱟᱲᱮᱭᱟᱜᱼᱟ᱾ ᱚᱠᱚᱭ ᱥᱟᱞᱟᱜ? ᱤᱧ ᱥᱟᱞᱟᱜ, ᱤᱧ ᱥᱟᱞᱟᱜ᱾ ᱟᱫᱚ ᱫᱟᱠᱟ ᱠᱚᱫᱚ ᱪᱮᱫ ᱮᱢ ᱩᱛᱩ ᱠᱮᱫᱟ ᱛᱮᱦᱮᱧ ᱫᱚ? ᱚᱱᱠᱟ ᱫᱚ ᱵᱟᱠᱚ ᱞᱟᱹᱭᱟ ᱠᱚ᱾ ᱦᱮᱸ, ᱤᱥᱤᱱ ᱦᱚᱴᱚ ᱠᱟᱜ ᱜᱤᱭᱟᱹᱧ, ᱪᱮᱫ ᱮᱢ ᱞᱟᱹᱭᱟ? ᱦᱟᱱᱦᱟᱨᱤᱧ ᱱᱚᱣᱟ ᱵᱟᱭ ᱡᱚᱢᱟ, ᱚᱱᱟ ᱦᱚᱛᱮᱡ ᱩᱱᱤ ᱱᱚᱣᱟ ᱟᱫᱮᱭᱟᱹᱧ᱾ ᱦᱟᱱᱮ, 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 ᱡᱚᱛᱚ ᱩᱰᱩᱠ ᱡᱟᱣᱨᱟ ᱟᱢ ᱠᱟᱱᱟ᱾ ᱚᱲᱟᱜ ᱞᱤᱧ ᱦᱮᱡ ᱟᱠᱟᱱᱟ᱾ ᱱᱤᱛᱚᱜ ᱫᱟᱠᱟ ᱡᱚᱢ ᱦᱩᱭᱩᱜᱼᱟ, ᱠᱟᱨᱚᱱ ᱥᱮᱛᱟᱜ ᱠᱷᱚᱱᱟᱜ ᱯᱤᱴᱷᱟᱹ ᱡᱚᱢ ᱠᱟᱛᱮ ᱢᱮᱱᱟᱜ ᱞᱤᱧᱟ᱾ ᱱᱤᱛᱚᱜ 2ᱴᱳ ᱵᱟᱡᱽᱛᱮ ᱪᱚᱞᱞᱚ, ᱮᱠᱷᱚᱱᱳ ᱫᱟᱠᱟ ᱵᱟᱹᱞᱤᱧ ᱡᱚᱢ ᱠᱟᱫᱟ᱾ ᱮᱠᱪᱩᱭᱮᱞᱤ ᱦᱟᱱᱛᱮ ᱞᱮ ᱟᱰᱰᱟᱭᱮᱫ ᱛᱟᱦᱮᱸᱫ, ᱛᱚ ᱚᱱᱟᱛᱮ ᱫᱟᱠᱟ ᱡᱚᱢ ᱵᱟᱝ ᱦᱩᱭ ᱠᱟᱱᱟ ᱟᱨ ᱨᱮᱸᱜᱮᱡ ᱦᱚᱸ ᱵᱟᱝ ᱨᱮᱸᱜᱮᱡ ᱠᱟᱱ ᱛᱟᱦᱮᱸᱫ ᱟᱨᱠᱤ᱾ ᱛᱚ ᱡᱟᱠ ᱜᱮ, ᱱᱚᱣᱟ ᱦᱩᱭᱩᱜ ᱠᱟᱱᱟ ᱡᱮᱨᱮ ᱛᱟᱠᱚ ᱚᱲᱟᱜ ᱟᱨ ᱱᱚᱰᱮᱱᱟᱜ ᱯᱚᱨᱤᱵᱮᱥ ᱪᱮᱫ ᱤᱧ ᱞᱟᱹᱭᱟ, ᱮᱛᱚ ᱪᱮᱨᱦᱟ ᱥᱮ᱾ ᱟᱨ ᱱᱚᱣᱟ ᱚᱲᱟᱜ ᱨᱮᱜᱮ ᱱᱚᱣᱟ ᱠᱟᱜᱽᱡᱤ ᱫᱟᱨᱮ ᱢᱮᱱᱟᱜ ᱛᱟᱠᱚᱣᱟ᱾ ᱥᱚᱨᱤ, ᱟᱞᱮ ᱥᱮᱫ ᱫᱚ ᱠᱟᱜᱽᱡᱤ ᱫᱟᱨᱮ, ᱠᱤᱱᱛᱩ ᱱᱚᱛᱮ ᱵᱚᱨᱫᱷᱚᱢᱟᱱ ᱱᱚᱛᱮ ᱫᱚᱠᱚ ᱢᱮᱛᱟᱜᱼᱟ ᱠᱚ ᱯᱟᱛᱤ ᱞᱮᱵᱩ ᱨᱮᱱᱟᱜ ᱫᱟᱨᱮ᱾ ᱛᱚ ᱚᱱᱟᱜᱮ ᱫᱟᱠᱟ ᱞᱤᱧ ᱡᱚᱢ ᱞᱟᱹᱜᱤᱫ, ᱛᱚ ᱚᱱᱟ ᱦᱚᱛᱮᱡ ᱛᱮᱜᱮ ᱢᱤᱛᱟᱹᱧ ᱠᱟᱱᱟ ᱟᱹᱜᱩ, ᱛᱚ ᱚᱱᱟᱜᱤᱧ ᱤᱫᱤᱭᱟᱭ ᱠᱟᱹᱱᱟᱹᱧ᱾ ᱛᱚ ᱪᱚᱞᱚ ᱫᱟᱠᱟ ᱞᱤᱧ ᱡᱚᱢ ᱞᱮᱜᱮ᱾ ᱡᱚᱢ ᱵᱟᱲᱟ ᱠᱮᱫᱟᱞᱤᱧ ᱟᱨ ᱱᱤᱛᱚᱜ ᱫᱚ ᱚᱸᱰᱮ ᱯᱷᱤᱥᱴᱤ ᱢᱮᱱᱟᱜᱼᱟ᱾ ᱪᱮᱫ ᱨᱮᱱᱟᱜ ᱯᱷᱤᱥᱴᱤ ᱚᱱᱟ ᱫᱚ ᱧᱮᱞ ᱤᱫᱤ ᱞᱮᱠᱷᱟᱡ ᱯᱮ ᱵᱩᱡᱟᱯᱮ᱾ ᱟᱨ ᱱᱚᱜᱼᱚᱭ ᱛᱚᱨᱟ ᱡᱮᱨᱤ ᱦᱤᱨᱤ ᱪᱟᱠᱩ ᱠᱚ ᱡᱚᱛᱚ ᱤᱫᱤᱭᱮᱫᱟ ᱮᱠᱫᱚᱢ, ᱢᱟᱱᱮ ᱯᱩᱨᱟᱹ ᱨᱮᱰᱤ ᱠᱟᱛᱮ ᱪᱟᱞᱟᱜ ᱠᱟᱱᱟ᱾ ᱛᱚ ᱪᱚᱞᱚ ᱚᱲᱟᱜ ᱨᱮ, ᱚᱱᱟ ᱫᱚ ᱢᱟᱹᱡᱷᱤ ᱚᱲᱟᱜ ᱠᱟᱱᱟ᱾ ᱚ, ᱚᱱᱟ ᱫᱚ ᱯᱟᱨᱟᱱᱤᱠ ᱛᱟᱠᱚ ᱚᱲᱟᱜ ᱠᱟᱱᱟ᱾ ᱯᱟᱨᱟᱱᱤᱠ ᱚᱲᱟᱜ ᱨᱮ ᱯᱷᱤᱥᱴᱤ ᱫᱚ ᱦᱩᱭᱩᱜ ᱠᱟᱱᱟ᱾ ᱮᱠᱪᱩᱭᱮᱞᱤ ᱱᱚᱰᱮ ᱡᱟᱦᱟᱸ ᱛᱤᱱᱟᱹᱜ ᱥᱟᱲᱯᱟ ᱠᱚ ᱮᱱᱮᱡ ᱠᱟᱛᱮ ᱡᱟᱦᱟᱸ ᱛᱤᱱᱟᱹᱜ ᱪᱟᱣᱞᱮ ᱠᱚ ᱛᱟᱦᱮᱸ ᱠᱟᱱᱟ ᱥᱮ ᱡᱟᱦᱟᱸ ᱠᱚᱠᱚ ᱟᱹᱜᱩ ᱟᱠᱟᱫ ᱛᱟᱦᱮᱸᱫ, ᱛᱚ ᱱᱚᱰᱮ ᱜᱮᱠᱚ ᱫᱚᱦᱚ ᱟᱠᱟᱫᱟ ᱠᱚ ᱱᱩᱠᱩ ᱚᱲᱟᱜ ᱨᱮᱜᱮ, ᱢᱟᱱᱮ ᱱᱚᱰᱮ ᱜᱮᱠᱚ ᱢᱟᱹᱞᱤᱠ ᱟᱠᱟᱫ ᱠᱚᱣᱟ ᱠᱚ᱾ ᱟᱨ ᱱᱚᱰᱮ ᱫᱚ ᱯᱮᱸᱭᱟᱡᱽ ᱨᱟᱹᱥᱩᱱ ᱠᱚ ᱜᱮᱫ ᱪᱟᱞᱟᱜ ᱠᱟᱱᱟ᱾ ᱟᱨ ᱱᱚᱛᱮ ᱠᱷᱚᱱᱟᱜ ᱥᱟᱦᱟᱱ ᱠᱚ ᱟᱹᱜᱩᱭᱮᱫᱟ᱾ ᱥᱟᱦᱟᱱ ᱫᱚ ᱡᱚᱛᱚ ᱦᱚᱲ ᱱᱤᱡᱮ ᱱᱤᱡᱮ ᱟᱹᱜᱩ, ᱟᱨ ᱠᱟᱛᱷᱟ ᱞᱮᱫᱟ ᱠᱚ ᱡᱮ ᱱᱚᱣᱟ ᱯᱮᱸᱭᱟᱡᱽ ᱨᱟᱹᱥᱩᱱ ᱦᱚᱸ ᱱᱤᱡᱮ ᱱᱤᱡᱮᱨ ᱜᱮ ᱟᱹᱜᱩ, ᱠᱤᱱᱛᱩ ᱯᱚᱭᱥᱟ ᱦᱩᱭ ᱠᱟᱱ ᱛᱮᱠᱚ ᱠᱤᱨᱤᱧ ᱟᱹᱜᱩ ᱞᱮᱫᱟ ᱠᱚ᱾ ᱛᱚ ᱱᱚᱰᱮ ᱯᱮᱸᱭᱟᱡᱽ ᱨᱟᱹᱥᱩᱱ ᱟᱫᱟ ᱠᱚᱠᱚ ᱜᱮᱫ ᱮᱫᱟ, ᱟᱨ ᱱᱚᱰᱮ ᱱᱩᱭ ᱧᱮᱞᱮ ᱯᱮ, ᱱᱚᱰᱮ ᱯᱮᱸᱭᱟᱡᱽ ᱠᱚ ᱜᱮᱫ ᱮᱫᱟ ᱟᱨ ᱪᱮᱫ ᱞᱮᱠᱟᱭ ᱨᱟᱜ ᱮᱫᱟ᱾ ᱛᱚ ᱡᱟᱜᱮ ᱱᱚᱰᱮ ᱡᱚᱛᱚ ᱵᱮᱥᱤᱨ ᱵᱷᱟᱜᱽ ᱜᱮ ᱡᱤᱨᱤ ᱨᱮᱱ ᱫᱚ ᱵᱟᱹᱦᱩ ᱛᱟᱠᱚ ᱢᱮᱱᱟᱜ ᱠᱚᱣᱟ, ᱟᱨ ᱡᱤᱨᱤ ᱨᱮᱱ ᱵᱟᱹᱦᱩ ᱫᱚ ᱤᱧ ᱨᱮᱱ ᱦᱚᱸ ᱵᱟᱹᱦᱩ᱾ ᱪᱮᱫ ᱤᱧ ᱞᱟᱹᱭᱟ, ᱱᱚᱰᱮ ᱫᱚ ᱫᱚᱢᱮ ᱮᱠᱫᱚᱢ ᱡᱚᱛᱚ ᱦᱚᱲ ᱜᱮ ᱟᱹᱰᱤ ᱯᱷᱨᱮᱱᱰᱞᱤ ᱠᱚ ᱢᱮᱥᱟᱜ ᱜᱮᱭᱟ ᱠᱚ᱾ ᱛᱚ ᱤᱧ ᱫᱚ ᱚᱱᱠᱟ ᱱᱚᱛᱮ ᱵᱚᱨᱫᱷᱚᱢᱟᱱ, ᱢᱟᱱᱮ ᱱᱟᱢᱟᱞ ᱫᱤᱥᱚᱢ ᱥᱮᱫ ᱨᱮᱱ ᱫᱚ ᱚᱱᱠᱟ ᱫᱚ ᱚᱠᱚᱭ ᱦᱚᱸ ᱵᱟᱹᱧ ᱪᱤᱱᱦᱟᱹᱣ ᱠᱚᱣᱟ ᱡᱤᱨᱤ ᱦᱤᱨᱤ ᱪᱷᱟᱲᱟ᱾ ᱛᱚ ᱵᱩᱡᱽ ᱠᱤᱫᱟᱹᱧ ᱡᱮ ᱱᱚᱛᱮ ᱫᱚ ᱟᱹᱰᱤ ᱪᱮᱦᱨᱟ ᱡᱚᱛᱚ ᱦᱚᱲ ᱜᱮ ᱢᱟᱱᱮ ᱢᱚᱡᱽ ᱜᱮ ᱢᱤᱞᱮ ᱢᱤᱥᱮ ᱠᱚ ᱛᱟᱦᱮᱱ ᱜᱮᱭᱟ ᱠᱚ᱾ ᱟᱨ ᱚᱱᱟ ᱫᱚ ᱦᱩᱭᱩᱜ ᱠᱟᱱᱟ ᱟᱞᱛᱟ ᱵᱟ ᱪᱟᱞᱛᱟ, ᱪᱟᱞᱛᱟ ᱠᱟᱱᱟ᱾ ᱤᱧ ᱫᱚ ᱱᱚᱣᱟ ᱫᱚ ᱯᱷᱟᱥᱴ ᱴᱟᱭᱤᱢ ᱜᱤᱧ ᱧᱮᱞ ᱫᱟᱹᱧ, ᱛᱤᱱᱟᱹᱜ ᱠᱤᱭᱩᱴ ᱧᱮᱞᱚᱜ ᱠᱟᱱᱟ ᱦᱮᱸ ᱥᱮ᱾ ᱜᱮᱫ ᱠᱚ ᱫᱷᱩᱨᱟᱹᱣ ᱠᱟᱱᱟ ᱠᱚ, ᱟᱨ ᱤᱧ ᱫᱚ ᱜᱮᱫ ᱠᱚᱫᱚ ᱤᱧᱤᱧ ᱵᱷᱟᱹᱵᱤᱭᱮᱫᱟ ᱡᱮ ᱱᱚᱣᱟ ᱵᱷᱤᱛᱤᱨ ᱨᱮ ᱦᱚᱭᱛᱳ ᱡᱟᱦᱟᱱᱟᱜ ᱚᱱᱠᱟ ᱡᱚ ᱢᱮᱱᱟᱜᱼᱟ, ᱚᱱᱟ ᱠᱚ ᱩᱛᱩᱭᱟᱠᱚ, ᱢᱮᱱᱠᱷᱟᱱ ᱵᱟᱝ, ᱞᱟᱹᱭ ᱫᱟᱠᱚ ᱡᱮ ᱱᱚᱣᱟ ᱪᱮᱛᱟᱱ ᱨᱮ ᱡᱟᱦᱟᱸ ᱢᱮᱱᱟᱜᱼᱟ ᱪᱷᱟᱞ ᱪᱟᱢᱲᱟ, ᱱᱚᱣᱟ ᱠᱚᱜᱮ ᱠᱚ ᱩᱛᱩᱭᱟᱠᱚ ᱪᱟᱴᱱᱤ ᱦᱩᱭᱩᱜ ᱞᱟᱹᱜᱤᱫ᱾ ᱢᱮᱱᱩ ᱨᱮᱫᱚ ᱢᱮᱱᱟᱜᱼᱟ ᱫᱟᱠᱟ, ᱫᱟᱹᱞ ᱩᱛᱩ, ᱡᱤᱞ ᱩᱛᱩ ᱟᱨ ᱪᱟᱞᱛᱟ ᱪᱟᱴᱱᱤ ᱟᱨ ᱟᱞᱩ ᱯᱳᱥᱛᱚ, ᱱᱤᱭᱟᱹᱜᱮ᱾ ᱟᱨ ᱪᱮᱫ ᱠᱚ ᱞᱟᱹᱭᱟ, ᱢᱟᱱᱮ ᱡᱟᱦᱟᱸᱭ ᱠᱚ ᱮᱱᱮᱡ ᱠᱚ ᱪᱟᱞᱟᱣ ᱠᱟᱱᱟ, ᱩᱱᱠᱩ ᱜᱮ ᱱᱚᱰᱮ ᱫᱚ ᱢᱟᱱᱮ ᱛᱮᱦᱮᱧ ᱫᱚ ᱡᱚᱢ ᱧᱩ ᱦᱩᱭᱩᱜ ᱠᱟᱱᱟ ᱟᱨᱠᱤ, ᱜᱚᱴᱟ ᱟᱹᱛᱩ ᱨᱮᱱ ᱫᱚ ᱵᱟᱝᱟ᱾ ᱟᱨ ᱱᱚᱰᱮ ᱫᱚ ᱧᱮᱞ ᱯᱮ ᱦᱟᱸᱜ ᱛᱤᱱᱟᱹᱜ ᱪᱮᱦᱨᱟ ᱠᱚ ᱜᱮᱫ ᱤᱫᱤᱭᱮᱫᱟ ᱠᱚ ᱦᱟᱸᱜ, ᱟᱹᱰᱤ ᱪᱮᱦᱨᱟ ᱧᱮᱞᱚᱜ ᱠᱟᱱᱟ ᱛᱚ ᱦᱟᱸᱜ᱾ ᱟᱨ ᱱᱚᱣᱟ ᱥᱮ ᱞᱮᱸᱡᱮᱨ ᱜᱮᱭᱟ᱾ ᱟᱨ ᱚᱱᱟ ᱫᱚ ᱦᱩᱭᱩᱜ ᱠᱟᱱᱟ, ᱞᱟᱹᱭ ᱫᱟᱠᱚ ᱱᱚᱣᱟ ᱫᱚ ᱪᱟᱞᱛᱟ ᱵᱟᱦᱟ, ᱵᱟᱦᱟ ᱠᱟᱱᱟ, ᱵᱟᱦᱟ ᱠᱟᱱ ᱜᱮᱭᱟ᱾ ᱟᱹᱰᱤ ᱪᱮᱦᱨᱟ ᱧᱮᱞᱚᱜ ᱠᱟᱱᱟ ᱱᱚᱣᱟ ᱦᱚᱸ᱾ ᱱᱚᱣᱟ ᱠᱷᱚᱱᱟᱜ ᱟᱨᱚ ᱚᱱᱠᱟ ᱢᱟᱱᱮ ᱡᱟᱦᱟᱸ ᱱᱤᱛᱚᱜ ᱫᱚ ᱠᱟᱹᱴᱤᱡ ᱜᱮ ᱢᱮᱱᱟᱜᱼᱟ ᱛᱚ, ᱱᱤᱛᱚᱜ ᱱᱚᱣᱟ ᱠᱚ ᱟᱨᱚ ᱚᱱᱠᱟ ᱪᱷᱟᱞ ᱠᱚ ᱡᱩᱛ ᱪᱟᱞᱟᱜᱼᱟ, ᱡᱩᱛ ᱪᱟᱞᱟᱜᱼᱟ ᱚᱱᱠᱟ᱾ ᱤᱧ ᱫᱚ ᱵᱟᱹᱧ ᱵᱟᱲᱟᱭᱟ ᱵᱟᱵᱟ, ᱤᱧ ᱫᱚ ᱡᱟᱦᱟᱸ ᱞᱮᱠᱟ ᱠᱚ ᱞᱟᱹᱭᱟᱹᱧ ᱠᱟᱱᱟ ᱠᱚ, ᱤᱧ ᱫᱚ ᱚᱱᱠᱟ ᱜᱮ ᱟᱯᱮᱧ ᱞᱟᱹᱭ ᱵᱟᱲᱟ ᱟᱯᱮ ᱠᱟᱱᱟ᱾ ᱡᱟᱦᱟᱱᱟᱜ ᱡᱩᱫᱤ ᱵᱷᱩᱞ ᱠᱚ ᱦᱩᱭᱩᱜᱼᱟ, ᱤᱧ ᱫᱚ ᱤᱠᱟᱹ ᱠᱟᱹᱧ ᱯᱮ, ᱤᱧ ᱫᱚ ᱵᱟᱹᱧ ᱵᱟᱲᱟᱭᱟ ᱛᱚ ᱪᱮᱫ ᱤᱧ ᱞᱟᱹᱭᱟ᱾ ᱛᱚ ᱡᱟᱠ ᱜᱮ, ᱚᱸᱰᱮ ᱠᱚ ᱜᱮᱫ ᱫᱟᱠᱚ, ᱟᱨ ᱢᱟᱱᱮ ᱢᱤᱫ ᱫᱷᱟᱣ ᱫᱚ ᱚᱱᱟ ᱥᱚᱡᱷᱮ ᱥᱚᱡᱷᱮ ᱠᱚ ᱪᱷᱟᱲᱟᱣ ᱠᱮᱫᱟ ᱠᱚ, ᱛᱟᱨᱯᱚᱨᱮ ᱟᱨᱚ ᱠᱟᱹᱴᱤᱡ ᱠᱟᱹᱴᱤᱡ ᱠᱚ ᱜᱮᱫ ᱫᱟᱠᱚ, ᱟᱨ ᱚᱱᱟ ᱪᱮᱛᱟᱱ ᱨᱮᱱᱟᱜ ᱱᱚᱣᱟ ᱪᱷᱟᱞ ᱠᱚᱫᱚ ᱠᱚ ᱪᱷᱟᱲᱟᱣ ᱠᱟᱜ ᱠᱟᱱᱟ ᱠᱚ, ᱵᱟᱠᱷᱟᱱ ᱫᱚ ᱠᱟᱥᱟ ᱠᱟᱥᱟ ᱟᱹᱭᱠᱟᱹᱜᱼᱟ ᱛᱚ, ᱚᱱᱟ ᱦᱚᱛᱮᱡ ᱛᱮ᱾ ᱵᱟᱠᱷᱟᱱ ᱱᱚᱣᱟ ᱪᱷᱟᱞ ᱠᱚᱦᱚᱸ ᱡᱚᱢ ᱫᱚ ᱜᱟᱱᱚᱜᱼᱟ, ᱠᱟᱥᱟ ᱠᱟᱥᱟ ᱟᱹᱭᱠᱟᱹᱜᱼᱟ, ᱚᱱᱟ ᱦᱚᱛᱮᱡ ᱛᱮ ᱵᱟᱠᱚ ᱡᱚᱢ ᱮᱫᱟ, ᱵᱟᱠᱷᱟᱱ ᱫᱚ ᱱᱚᱣᱟ ᱪᱷᱟᱞ ᱠᱚᱦᱚᱸ ᱠᱚ ᱡᱚᱢ ᱜᱮᱭᱟ ᱠᱚ᱾ ᱛᱚ ᱚᱱᱟ ᱜᱮᱠᱚ ᱜᱮᱫ ᱫᱟᱠᱚ, ᱟᱨ ᱞᱟᱹᱭ ᱫᱟᱠᱚ ᱱᱚᱝᱠᱟ ᱜᱚᱴᱟ ᱜᱚᱴᱟ ᱛᱮᱜᱮ ᱱᱤᱱᱟᱹᱜ ᱢᱟᱱᱮ ᱫᱚᱢᱮ, ᱤᱧ ᱵᱷᱟᱹᱵᱤᱭᱮᱫ ᱛᱟᱦᱮᱸᱫ ᱦᱚᱭᱛᱳ ᱠᱩᱪᱤ ᱠᱩᱪᱤ ᱠᱚ ᱜᱮᱫ ᱟᱠᱚ, ᱠᱤᱱᱛᱩ ᱵᱟᱝ, ᱱᱚᱝᱠᱟ ᱜᱮᱠᱚ ᱜᱮᱫ ᱮᱫᱟ, ᱵᱚᱲᱚ ᱵᱚᱲᱚ ᱜᱮᱠᱚ ᱜᱮᱫ ᱮᱫᱟ, ᱱᱚᱝᱠᱟ ᱠᱟᱛᱮ ᱜᱮᱠᱚ ᱫᱚᱦᱚ ᱠᱟᱜᱼᱟ ᱠᱚ᱾ ᱪᱟᱞᱛᱟ ᱡᱚ ᱧᱮᱞ ᱦᱩᱭᱱᱟ, ᱠᱤᱱᱛᱩ ᱫᱟᱨᱮ ᱵᱟᱝ ᱧᱮᱞ ᱦᱩᱭᱩᱜᱼᱟ, ᱱᱚᱣᱟ ᱫᱚ ᱦᱩᱭᱩᱜᱼᱟ? ᱚᱱᱟ ᱦᱚᱛᱮᱡ ᱛᱮ ᱠᱩᱞᱦᱤ ᱥᱮᱫ ᱤᱧ ᱦᱮᱡ ᱟᱠᱟᱱᱟ, ᱪᱟᱞᱛᱟ ᱚᱱᱟ ᱫᱟᱨᱮ ᱧᱮᱞ᱾ ᱮᱠᱪᱩᱭᱮᱞᱤ ᱚᱲᱟᱜ ᱞᱤᱧ ᱪᱟᱞᱟᱜ ᱠᱟᱱᱟᱞᱤᱧ, ᱛᱚ ᱚᱱᱟ ᱨᱟᱥᱛᱟ ᱨᱮᱜᱮᱞᱤᱧ ᱧᱟᱢ ᱠᱮᱫᱟᱞᱤᱧ, ᱛᱚ ᱚᱱᱟᱜᱮ ᱧᱮᱞ ᱥᱟᱱᱟ ᱠᱤᱫᱤᱧᱟ ᱡᱮ ᱪᱮᱫᱠᱟ ᱥᱟᱠᱟᱢ ᱠᱚ ᱠᱟᱱᱟ, ᱪᱮᱫᱠᱟ ᱫᱟᱨᱮ ᱠᱟᱱᱟ᱾ ᱛᱚ ᱚᱱᱟᱜᱮ ᱱᱚᱜᱼᱚᱭ ᱮᱠᱴᱩ ᱰᱚᱜᱚᱨ ᱵᱟᱦᱟ ᱞᱮᱠᱟ, ᱡᱟᱦᱟᱸ ᱰᱚᱜᱚᱨ ᱵᱟᱦᱟ ᱨᱮᱱᱟᱜ ᱥᱟᱠᱟᱢ ᱡᱟᱦᱟᱸ ᱞᱮᱠᱟ, ᱚᱱᱮ ᱚᱱᱠᱟ ᱠᱟᱱᱟ, ᱠᱤᱱᱛᱩ ᱰᱚᱜᱚᱨ ᱵᱟᱦᱟ ᱨᱮᱱᱟᱜ ᱥᱟᱠᱟᱢ ᱫᱚ ᱞᱮᱸᱡᱮᱨ ᱜᱮᱭᱟ ᱟᱨ ᱱᱚᱣᱟ ᱫᱚ ᱠᱟᱹᱴᱤᱡ ᱠᱷᱚᱨᱠᱷᱚᱥ ᱧᱚᱜ ᱜᱮᱭᱟ, ᱵᱟᱠᱷᱟᱱ ᱫᱚ ᱮᱠᱫᱚᱢ ᱢᱟᱱᱮ ᱰᱚᱜᱚᱨ ᱵᱟᱦᱟ ᱨᱮᱱᱟᱜ ᱥᱟᱠᱟᱢ ᱞᱮᱠᱟᱜᱮ᱾ ᱱᱚᱜᱼᱚᱭ ᱧᱮᱞ ᱯᱮ ᱟᱯᱮ ᱦᱚᱸ, ᱰᱚᱜᱚᱨ ᱵᱟᱦᱟ ᱨᱮᱱᱟᱜ ᱥᱟᱠᱟᱢ ᱞᱮᱠᱟᱜᱮ ᱧᱮᱞᱚᱜ ᱠᱟᱱᱟ᱾ ᱦᱮᱸ, ᱧᱮᱞ ᱠᱤᱫᱟᱹᱧ, ᱚᱱᱟᱜᱮᱧ ᱧᱮᱞ ᱠᱮᱫᱟ᱾ ᱟᱨ ᱡᱚᱛᱚ ᱚᱱᱛᱮ ᱫᱚ ᱤᱥᱤᱱ ᱵᱟᱥᱟᱝ ᱫᱚ ᱮᱛᱚᱦᱚᱵ ᱟᱠᱟᱱᱟ᱾ ᱟᱨ ᱱᱤᱛᱚᱜ ᱫᱚ ᱡᱮᱨᱮᱲ ᱫᱟᱞᱤᱧ, ᱫᱮᱞᱟ ᱤᱧ ᱫᱚᱞᱤᱧ ᱪᱟᱞᱟᱜ ᱠᱟᱱᱟ ᱠᱟᱹᱴᱤᱡ ᱚᱲᱟᱜ, ᱫᱟᱜ ᱠᱚ ᱠᱟᱹᱴᱤᱡ ᱛᱚ ᱤᱭᱟᱹ ᱦᱩᱭᱩᱜᱼᱟ, ᱨᱟᱠᱟᱵ ᱦᱩᱭᱩᱜᱼᱟ, ᱢᱟᱱᱮ ᱵᱷᱚᱨᱟᱣ ᱦᱩᱭᱩᱜᱼᱟ᱾ ᱛᱚ ᱡᱤᱨᱤ, ᱞᱟᱹᱭ ᱜᱚᱫ ᱠᱟᱜ ᱢᱮ, ᱪᱮᱫ ᱨᱮᱱᱟᱜ ᱯᱷᱤᱥᱴ ᱦᱩᱭᱩᱜ ᱠᱟᱱᱟ? ᱥᱟᱲᱯᱟ ᱮᱱᱮᱡ ᱨᱮᱭᱟᱜ᱾ ᱪᱮᱫ ᱮᱱᱮᱡ ᱨᱮᱭᱟᱜ? ᱥᱟᱲᱯᱟ ᱮᱱᱮᱡ᱾ ᱟᱹᱰᱤ ᱤᱭᱟᱹ ᱜᱮᱭᱟ ᱱᱤᱭᱟᱹ᱾ ᱛᱚ ᱡᱟᱠ ᱜᱮ, ᱥᱟᱲᱯᱟ ᱮᱱᱮᱡ ᱱᱚᱛᱮ ᱫᱚ ᱥᱚᱨᱦᱟᱭ ᱫᱚ ᱠᱷᱩᱵ ᱮᱠᱴᱟ ᱵᱟᱠᱚ ᱮᱱᱮᱡ ᱜᱮᱭᱟ ᱠᱚ᱾ ᱢᱟᱱᱮ ᱟᱞᱮ ᱚᱱᱛᱮ ᱯᱩᱨᱩᱞᱤᱭᱟᱹ ᱵᱟᱸᱠᱩᱲᱟ ᱚᱱᱛᱮ ᱡᱮᱢᱚᱱ ᱫᱟᱸᱥᱟᱭ ᱮᱱᱮᱡ ᱫᱚᱢᱮ ᱪᱚᱞ ᱢᱮᱱᱟᱜᱼᱟ᱾ ᱫᱟᱸᱥᱟᱭ ᱟᱞᱮ ᱥᱮᱫ ᱠᱚ ᱮᱱᱮᱡ ᱜᱮᱭᱟ᱾ ᱦᱮᱸ, ᱟᱨ ᱱᱚᱛᱮ ᱫᱚ ᱩᱱᱟᱹᱜ ᱫᱟᱸᱥᱟᱭ ᱱᱤᱛᱚᱜ ᱫᱚ ᱩᱱᱟᱹᱜ ᱫᱚ ᱵᱟᱠᱚ ᱪᱟᱞᱟᱜ ᱠᱟᱱᱟ ᱠᱚ, ᱵᱟᱝ? ᱱᱤᱛᱚᱜ ᱫᱚ ᱟᱛᱳ ᱟᱛᱳ ᱨᱮᱜᱮ ᱵᱮᱥᱤ᱾ ᱦᱮᱸ, ᱛᱚ ᱱᱚᱛᱮ ᱫᱚ ᱥᱟᱲᱯᱟ ᱮᱱᱮᱡ ᱨᱮᱱᱟᱜ ᱪᱚᱞ ᱢᱮᱱᱟᱜᱼᱟ᱾ ᱛᱚ ᱡᱤᱨᱤ ᱡᱚᱛᱚ ᱠᱚ ᱮᱱᱮᱡ ᱠᱟᱫᱟ ᱠᱚ, ᱤᱧ ᱫᱚ ᱡᱟᱥᱴ ᱵᱷᱟᱜᱽ ᱦᱟᱛᱟᱣ ᱤᱧ ᱦᱮᱡ ᱟᱠᱟᱱᱟ᱾ ᱡᱤᱨᱤ ᱡᱚᱛᱚ ᱠᱚᱣᱟᱜ ᱠᱩᱞᱦᱤ ᱱᱚᱣᱟ ᱫᱚ, ᱡᱤᱨᱤ ᱡᱚᱛᱚ ᱠᱚ ᱚᱲᱟᱜ ᱫᱚ ᱚᱱᱛᱮ, ᱟᱨ ᱱᱚᱛᱮ ᱠᱷᱚᱱᱟᱜ ᱫᱚ ᱦᱮᱡ ᱮᱱᱟᱞᱮ, ᱚᱱᱛᱮ ᱠᱩᱞᱦᱤ ᱢᱮᱱᱟᱜᱼᱟ᱾ ᱟᱨ ᱚᱱᱮ ᱫᱷᱟᱱᱮᱨ ᱜᱚᱞᱟ᱾ ᱠᱮᱱᱮᱞ, ᱟᱫᱚ ᱠᱮᱱᱮᱞ ᱫᱚ ᱵᱟᱝ ᱧᱮᱞᱚᱜ ᱠᱟᱱᱟ, ᱮᱠᱮᱱ ᱯᱟᱱᱟ ᱜᱮ ᱧᱮᱞᱚᱜ ᱠᱟᱱᱟ᱾ ᱦᱮᱸ, ᱚᱱᱮ ᱛᱚ ᱫᱟᱜ᱾ ᱩᱱᱤ ᱢᱮᱨᱚᱢ ᱫᱚ ᱤᱧ ᱫᱚ ᱩᱨᱩᱢ ᱩᱨᱩᱢ ᱡᱟᱹᱱᱤᱡ ᱧᱮᱞᱤᱧ ᱠᱟᱱᱟ᱾ ᱫᱤᱫᱤ ᱛᱟᱠᱚ ᱫᱚ ᱴᱟᱭᱤᱢ ᱠᱚᱞ ᱨᱮᱱᱟᱜ ᱫᱟᱜ ᱠᱚ ᱧᱩᱭ ᱜᱮᱭᱟ, ᱛᱚ ᱚᱱᱟᱛᱮ ᱫᱟᱜ ᱞᱤᱧ ᱟᱛᱟᱝ ᱫᱚᱦᱚ ᱠᱟᱜ ᱞᱟᱹᱜᱤᱫ ᱞᱤᱧ᱾ ᱮᱠᱪᱩᱭᱮᱞᱤ ᱴᱟᱭᱤᱢ ᱦᱩᱭ ᱠᱟᱱ ᱛᱮᱜᱮ ᱞᱤᱧ ᱦᱮᱡ ᱮᱱᱟᱞᱤᱧ, ᱵᱟᱠᱷᱟᱱ ᱫᱚ ᱦᱩᱱᱟᱹᱝ ᱵᱟᱹᱞᱤᱧ ᱦᱮᱡ ᱠᱚᱜ ᱠᱮᱭᱟ᱾ ᱛᱚ ᱫᱟᱜ ᱠᱚ ᱟᱛᱟᱝ ᱵᱟᱲᱟ ᱠᱟᱛᱮ ᱦᱟᱸᱜ ᱯᱷᱤᱨ ᱟᱨᱚ ᱞᱤᱧ ᱪᱟᱞᱟᱜ ᱟᱹᱞᱤᱧ ᱦᱟᱸᱜ᱾ ᱟᱨ ᱪᱮᱫ ᱤᱧ ᱞᱟᱹᱭ ᱟᱯᱮᱭᱟ, ᱡᱤᱨᱤ ᱨᱮᱫᱚ ᱥᱮᱛᱟᱜ ᱠᱷᱚᱱᱟᱜ ᱫᱚᱢᱮᱭ ᱠᱟᱹᱢᱤ ᱜᱮᱭᱟ, ᱤᱧ ᱫᱚ ᱥᱩᱫᱷᱩ ᱛᱟᱭᱚᱢ ᱛᱮᱫᱚᱧ ᱯᱟᱸᱡᱟ ᱵᱟᱲᱟᱭ ᱜᱤᱭᱟᱹᱧ᱾ ᱟᱨ ᱟᱠᱚ ᱴᱷᱮᱱᱤᱧ ᱦᱮᱡ ᱟᱠᱟᱱ ᱦᱚᱛᱮᱡ ᱛᱮ ᱡᱤᱨᱤ ᱨᱮᱫᱚ ᱠᱷᱩᱵ ᱮᱠᱴᱟ ᱵᱟᱭ ᱠᱟᱹᱢᱤ ᱦᱚᱪᱚᱧ ᱜᱮᱭᱟ ᱱᱚᱰᱮ ᱫᱚ, ᱠᱤᱱᱛᱩ ᱪᱮᱫᱠᱟ ᱮᱠᱞᱟ ᱮᱠᱞᱟ ᱛᱤᱧ ᱫᱩᱲᱩᱵ ᱠᱚᱜᱼᱟ ᱵᱟᱝ ᱥᱮ᱾ ᱛᱚ ᱟᱨ ᱟᱨᱚ ᱞᱤᱧ ᱦᱮᱡ ᱟᱠᱟᱱᱟᱞᱤᱧ ᱱᱚᱰᱮ, ᱟᱨ ᱦᱮᱡ ᱠᱟᱛᱮ ᱞᱤᱧ ᱧᱮᱞ ᱮᱫᱟ ᱡᱚᱛᱚ ᱤᱥᱤᱱ ᱵᱟᱥᱟᱝ ᱫᱚ ᱢᱟᱱᱮ ᱦᱩᱭ ᱥᱟᱹᱛ ᱟᱠᱟᱱᱟ᱾ ᱟᱥᱚᱞᱮ ᱠᱟᱹᱴᱤᱡ ᱞᱤᱧ ᱜᱤᱛᱤᱡ ᱟᱠᱟᱫ ᱛᱟᱦᱮᱸᱫ ᱞᱤᱧ, ᱯᱷᱟᱸᱠᱤ ᱟᱠᱟᱫ ᱛᱟᱦᱮᱸᱫ ᱞᱤᱧ᱾ ᱛᱚ ᱦᱚᱸᱜᱼᱚᱭ ᱡᱚᱢ ᱠᱚᱞᱮ ᱫᱩᱲᱩᱵ ᱟᱠᱟᱱᱟᱞᱮ, ᱟᱨ ᱡᱮᱴᱷᱤ ᱫᱚ ᱫᱚᱢᱮ ᱞᱟᱡᱟᱜ ᱠᱟᱱᱟᱭ ᱤᱧ ᱧᱮᱞ ᱛᱮᱜᱮ᱾ ᱤᱧ ᱫᱚ ᱠᱤᱱᱛᱩ ᱵᱟᱹᱧ ᱞᱟᱡᱟᱜ ᱠᱟᱱ ᱛᱟᱦᱮᱸᱫ, ᱠᱟᱹᱴᱤᱡ ᱤᱧ ᱫᱚ ᱢᱟᱱᱮ ᱡᱚᱛᱚ ᱦᱚᱲ ᱥᱟᱞᱟᱜ ᱤᱧ ᱜᱟᱛᱮᱭᱮᱱᱟ, ᱛᱚ ᱚᱱᱟ ᱦᱚᱛᱮᱡ ᱛᱮ ᱩᱱᱟᱹᱜ ᱞᱟᱡᱟᱣ ᱫᱚ ᱵᱟᱹᱧ ᱟᱹᱭᱠᱟᱹᱣ ᱮᱫᱟ᱾ ᱟᱨ ᱵᱟᱠᱷᱟᱱ ᱫᱚ ᱯᱳᱭᱞᱳ ᱪᱟᱞᱟᱣ ᱞᱮᱱᱠᱷᱟᱱ ᱫᱚ ᱜᱚᱴᱟ ᱜᱮ ᱞᱟᱡᱟᱣ ᱫᱚ ᱟᱹᱭᱠᱟᱹᱜᱼᱟ᱾ ᱛᱚ ᱡᱟᱠ ᱜᱮ ᱫᱩᱲᱩᱵ ᱟᱠᱟᱱᱟᱞᱮ, ᱟᱨ ᱡᱚᱢ ᱠᱚᱠᱚ ᱢᱟᱱᱮ ᱯᱟᱛᱲᱟ ᱠᱚ ᱮᱢ ᱠᱟᱜ ᱞᱮᱭᱟ᱾ ᱟᱨ ᱤᱧᱟᱹᱜ ᱫᱟᱠᱟ ᱧᱮᱞ ᱛᱮ ᱪᱮᱫ ᱯᱮ ᱢᱚᱱᱮᱭᱮᱫᱟ, ᱱᱩᱱᱟᱹᱜ ᱜᱟᱱ ᱫᱟᱠᱟᱧ ᱡᱚᱢ ᱫᱟᱲᱮᱭᱟᱜᱼᱟ ᱥᱮ ᱵᱟᱝ? ᱟᱨᱮ ᱵᱟᱵᱟ, ᱡᱚᱢ ᱫᱟᱲᱮᱭᱟᱜ ᱟᱹᱧ, ᱤᱧ ᱫᱚ ᱦᱚᱲ ᱦᱚᱯᱚᱱ ᱦᱚᱯᱚᱱ ᱜᱤᱧ ᱢᱮᱱᱫᱟ, ᱫᱟᱠᱟ ᱫᱚ ᱠᱚᱢᱤᱧ ᱡᱚᱢᱟ ᱥᱮ ᱪᱮᱫ? ᱤᱧ ᱫᱚ ᱟᱹᱰᱤ ᱰᱷᱮᱨ ᱰᱷᱮᱨ ᱜᱮ ᱫᱟᱠᱟᱧ ᱡᱚᱢᱟ᱾ ᱛᱚ ᱛᱟᱨᱯᱚᱨᱮ ᱫᱟᱹᱞ ᱟᱨ ᱯᱳᱥᱛᱚ ᱠᱚ ᱮᱢᱟᱫ ᱞᱮᱭᱟ ᱠᱚ, ᱟᱨ ᱠᱚᱢ ᱦᱚᱲ ᱜᱮᱠᱚ ᱛᱟᱦᱮᱸ ᱠᱟᱱᱟ ᱠᱚ, ᱫᱚᱢᱮ ᱫᱚ ᱵᱟᱠᱚ ᱛᱟᱦᱮᱸ ᱠᱟᱱᱟ ᱠᱚ, ᱚᱱᱟ ᱦᱚᱛᱮᱡ ᱛᱮ ᱠᱚᱢ ᱠᱚᱢ ᱜᱮ ᱡᱚᱛᱚ᱾ ᱞᱮᱴᱚ ᱠᱟᱱᱟ ᱡᱟᱹᱱᱤᱡ᱾ ᱪᱮᱫᱟᱜ ᱥᱮᱧ ᱧᱮᱞᱟ? ᱞᱮᱴᱚ ᱞᱮᱠᱟ ᱜᱮ ᱧᱮᱞᱚᱜ᱾ ᱦᱮᱸ, ᱞᱮᱴᱚ ᱠᱟᱱ ᱜᱮᱭᱟ᱾ ᱪᱮᱫᱟᱜ ᱠᱚ ᱡᱚᱢᱟ? ᱞᱮᱴᱚ ᱚᱱᱟ ᱡᱤᱞ ᱠᱚ ᱡᱟᱦᱟᱸ ᱠᱚ, ᱚᱱᱟ ᱠᱚᱠᱚ ᱞᱮᱴᱚᱭᱟᱠᱚ᱾ ᱛᱚ ᱡᱟᱜᱮ ᱡᱚᱢ ᱠᱟᱫᱟᱞᱤᱧ ᱟᱨ ᱯᱷᱤᱨ ᱞᱤᱧ ᱫᱩᱲᱩᱵ ᱠᱟᱱᱟ, ᱴᱩᱴᱩᱨᱤ ᱠᱟᱱᱟᱞᱤᱧ᱾ ᱚᱱᱟ ᱫᱷᱟᱨᱮ ᱡᱤᱨᱤ ᱦᱤᱨᱤ ᱢᱮᱱᱟᱭᱟ᱾ ᱵᱟᱱᱟ ᱦᱚᱲ ᱱᱚᱰᱮ ᱞᱤᱧ ᱩᱰᱩᱠ ᱮᱱᱟᱞᱤᱧ ᱠᱟᱹᱴᱤᱡ, ᱢᱟᱱᱮ ᱚᱸᱰᱮ ᱫᱚ ᱠᱟᱹᱴᱤᱡ ᱜᱳᱞᱢᱟᱞ ᱦᱩᱭᱩᱜ ᱠᱟᱱᱟ, ᱟᱫᱚ ᱚᱱᱟ ᱦᱚᱛᱮᱡ ᱛᱮ ᱱᱚᱰᱮ ᱩᱰᱩᱠ ᱦᱩᱭ ᱠᱟᱱᱟ᱾ ᱟᱨ ᱪᱮᱫ ᱤᱧ ᱞᱟᱹᱭᱟ, ᱱᱚᱰᱮ ᱵᱟᱹᱦᱩ ᱛᱟᱠᱚ ᱡᱟ ᱠᱚ ᱞᱟᱸᱫᱟᱣᱟᱹᱧ ᱠᱟᱱᱟ ᱠᱚ ᱥᱮ, ᱢᱟᱱᱮ ᱤᱧ ᱜᱮ ᱠᱟᱛᱷᱟ ᱫᱚ ᱵᱟᱹᱧ ᱫᱟᱲᱮᱭᱟᱜ ᱠᱟᱱᱟ᱾ ᱱᱚᱰᱮ ᱨᱮᱱ ᱵᱟᱹᱦᱩ ᱛᱟᱠᱚ ᱱᱩᱱᱟᱹᱜ ᱠᱟᱛᱷᱟ ᱠᱚ ᱵᱟᱲᱟᱭᱟᱠᱚ, ᱪᱮᱫ ᱤᱧ ᱞᱟᱹᱭᱟ᱾ ᱟᱨ ᱡᱤᱨᱤ ᱦᱤᱨᱤ ᱢᱮᱱᱟᱭ ᱜᱮᱭᱟ, ᱡᱤᱨᱤ ᱦᱤᱨᱤ ᱦᱚᱸᱠᱚ ᱡᱟᱞᱟ ᱪᱟᱵᱟᱭᱮᱭᱟ ᱵᱮᱪᱟᱨᱟ᱾ ᱛᱚ ᱪᱤᱠᱟᱹᱭᱟᱢ? ᱟᱨ ᱦᱚᱸᱜᱼᱚᱭ ᱟᱹᱞᱤᱧ ᱨᱮᱱ ᱵᱟᱨᱭᱟ ᱜᱟᱛᱮ, ᱱᱩᱭᱴᱟᱜ ᱫᱚ ᱤᱧ ᱨᱮᱱ ᱠᱟᱱᱟᱭ ᱟᱨ ᱱᱩᱭᱴᱟᱜ ᱫᱚ ᱡᱤᱨᱤ ᱦᱤᱨᱤ ᱨᱮᱱ ᱠᱟᱱᱟᱭ ᱱᱩᱭᱴᱟᱜ ᱫᱚ᱾ ᱛᱚ ᱴᱷᱤᱠ ᱜᱮᱭᱟ, ᱪᱚᱞᱚ᱾ ᱱᱤᱛᱚᱜ ᱫᱚ ᱚᱸᱰᱮ ᱠᱚ ᱡᱚᱢ ᱵᱟᱲᱟᱭ ᱫᱟᱠᱚ ᱟᱨ ᱟᱹᱞᱤᱧᱟᱜ ᱫᱚ ᱚᱵᱚᱥᱥᱚ ᱠᱳᱱᱳ ᱠᱟᱹᱢᱤ ᱫᱚ ᱵᱟᱹᱱᱩᱜ ᱛᱟᱹᱞᱤᱧᱟ, ᱦᱮᱸ, ᱚᱱᱠᱟ ᱫᱚ᱾ ᱛᱚ ᱚᱱᱟᱜᱮ᱾ ᱟᱨ ᱢᱟ ᱛᱟᱠᱚ ᱡᱚᱢ ᱢᱟ ᱟᱨ ᱵᱟᱵᱟ ᱛᱟᱹᱠᱤᱱ ᱠᱤᱱ ᱡᱚᱢ ᱠᱟᱜ ᱥᱮ, ᱟᱞᱮ ᱫᱚ ᱚᱸᱰᱮ ᱞᱮ ᱪᱟᱞᱟᱜ ᱟᱞᱮ ᱦᱟᱸᱜ᱾ ᱟᱨ ᱥᱩᱨ ᱨᱮᱜᱮ ᱦᱚᱸᱜᱼᱚ ᱚᱸᱰᱮ ᱚᱲᱟᱜ, ᱵᱟᱨᱭᱟ ᱚᱲᱟᱜ ᱛᱟᱜ ᱠᱟᱛᱮ᱾ ᱛᱚ ᱚᱱᱠᱟ, ᱢᱟᱱᱮ ᱱᱚᱰᱮ ᱫᱚ ᱤᱧ ᱫᱚ ᱱᱤᱛᱚᱜ ᱫᱚ ᱯᱮᱲᱟ ᱞᱮᱠᱟ ᱫᱚ ᱵᱟᱹᱧ ᱟᱹᱭᱠᱟᱹᱣ ᱮᱫᱟ᱾ ᱟᱨ ᱚᱱᱮ ᱡᱟᱦᱟᱸ ᱪᱟᱞᱛᱟ ᱡᱟᱦᱟᱸ ᱮᱱᱟᱱᱚᱜ ᱞᱮ ᱜᱮᱫ ᱠᱮᱫᱟᱞᱮ, ᱡᱟᱦᱟᱸᱧ ᱞᱟᱹᱭ ᱠᱮᱫᱟ ᱤᱧ ᱫᱚ ᱯᱷᱟᱥᱴ ᱴᱟᱭᱤᱢᱤᱧ ᱧᱮᱞ ᱠᱮᱫᱟ ᱥᱮ, ᱚᱱᱟ ᱫᱚ ᱯᱷᱟᱥᱴ ᱴᱟᱭᱤᱢ ᱜᱤᱧ ᱡᱚᱢ ᱠᱟᱫᱟ ᱡᱚᱢ ᱦᱚᱸ, ᱠᱤᱱᱛᱩ ᱥᱟᱹᱨᱤ ᱠᱟᱛᱷᱟ ᱤᱧ ᱫᱚ ᱟᱹᱰᱤ ᱪᱮᱦᱨᱟ ᱟᱹᱭᱠᱟᱹᱜ ᱠᱟᱱᱟ᱾ ᱱᱚᱜᱼᱚᱭ ᱡᱤᱨᱤ ᱦᱤᱨᱤ ᱯᱨᱩᱯᱷ ᱢᱮᱱᱟᱭᱟ ᱚᱸᱰᱮ, ᱢᱟᱱᱮ ᱱᱩᱭ ᱯᱨᱚᱢᱟᱱ ᱢᱮᱱᱟᱭᱟ ᱡᱮ ᱛᱤᱱᱟᱹᱜ ᱤᱧ ᱡᱚᱢ ᱠᱟᱫᱟ, ᱡᱩᱴᱤᱡ ᱦᱟᱛᱟᱣ ᱦᱟᱛᱟᱣ ᱛᱤᱧ ᱡᱚᱢ ᱠᱟᱫᱟ᱾ ᱛᱚ ᱴᱷᱤᱠ ᱜᱮᱭᱟ, ᱪᱚᱞᱚ᱾ ᱛᱮᱦᱮᱧᱟᱜ ᱵᱷᱤᱰᱤᱭᱳ ᱫᱚ ᱱᱚᱰᱮ ᱜᱤᱧ ᱢᱩᱪᱟᱹᱫᱟ᱾ ᱡᱚᱛᱚ ᱦᱚᱲ ᱢᱚᱡᱽ ᱛᱮ ᱛᱟᱦᱮᱱ ᱯᱮ ᱟᱨ ᱥᱟᱱᱟᱢ ᱠᱚᱜᱮ ᱡᱚᱦᱟᱨ᱾